ᱡᱚᱦᱟᱨ ᱜᱮ ᱜᱟᱛᱮ ᱠᱚ, ᱚᱱᱤᱞ ᱴᱩᱰᱩ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱥᱟᱭᱮᱫᱟᱹᱧ ᱟᱯᱮ ᱠᱚ ᱱᱟᱣᱟ ᱥᱟᱞ ᱨᱮ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱥᱚᱨᱠᱟᱨ, ᱡᱷᱟᱲᱠᱷᱚᱸᱰ ᱥᱚᱨᱠᱟᱨ ᱨᱮᱭᱟᱜ ᱪᱮᱫ ᱪᱮᱫ ᱭᱳᱡᱽᱱᱟ ᱢᱮᱱᱟᱜ ᱛᱮ ᱚᱱᱟ ᱵᱟᱨᱮ ᱛᱮᱞᱤᱧ ᱵᱟᱲᱟᱭ ᱦᱚᱪᱚ ᱯᱮᱭᱟ᱾ ᱥᱟᱱᱟᱢ ᱠᱷᱚᱱ ᱢᱟᱲᱟᱝ ᱨᱮᱵᱚᱱ ᱵᱟᱲᱟᱭᱟ ᱠᱤ ᱥᱟᱵᱤᱛᱨᱤ ᱵᱟᱭ ᱯᱷᱩᱞᱳ ᱠᱤᱥᱳᱨᱤ ᱥᱚᱢᱨᱤᱫᱷᱤ ᱭᱳᱡᱽᱱᱟ, ᱡᱟᱦᱟᱸ ᱫᱚ 7 ᱠᱞᱟᱥ ᱠᱷᱚᱱ ᱪᱮᱛᱟᱱ 12 ᱠᱞᱟᱥ ᱫᱷᱟᱹᱵᱤᱡ ᱛᱮ ᱩᱱᱤ 20,000 ᱴᱟᱠᱟᱭ ᱮᱢᱟᱭ ᱠᱟᱱᱟ ᱯᱟᱲᱦᱟᱣ ᱚᱠᱛᱚ᱾ ᱟᱨ ᱡᱚᱠᱷᱚᱱ ᱩᱱᱤᱭᱟᱜ 18 ᱥᱟᱞ ᱩᱢᱮᱨ ᱦᱩᱭᱩᱜ ᱠᱟᱱ ᱛᱟᱭᱟ, ᱩᱱᱨᱮ ᱴᱳᱴᱟᱞ ᱟᱨᱚ 20,000 ᱴᱟᱠᱟᱭ ᱮᱢᱟᱭ ᱠᱟᱱᱟ᱾ ᱟᱨ ᱥᱮᱠᱮᱱᱰ ᱨᱮᱫᱚ ᱵᱚᱱ ᱧᱮᱞᱟ ᱡᱷᱟᱲᱠᱷᱚᱸᱰ ᱜᱩᱨᱩᱡᱤ ᱠᱤᱪᱮᱱ ᱭᱳᱡᱽᱱᱟ, ᱡᱟᱦᱟᱸᱴᱟᱜ ᱫᱚ ᱯᱟᱹᱦᱤᱞ ᱛᱟᱦᱮᱸ ᱞᱮᱱᱟ, ᱚᱱᱟᱜᱮ ᱨᱤᱯᱞᱮᱥ ᱠᱟᱛᱮ ᱯᱟᱹᱦᱤᱞ ᱛᱟᱦᱮᱸ ᱞᱮᱱᱟ ᱢᱩᱠᱷᱭᱚᱢᱚᱱᱛᱨᱤ ᱫᱟᱞ ᱵᱷᱟᱛ ᱭᱳᱡᱽᱱᱟ᱾ ᱛᱚ ᱱᱤᱛᱚᱜ ᱫᱚ ᱢᱮᱱᱟᱜᱼᱟ ᱡᱷᱟᱲᱠᱷᱚᱸᱰ ᱜᱩᱨᱩᱡᱤ ᱠᱤᱪᱮᱱ ᱭᱳᱡᱽᱱᱟ᱾ ᱚᱱᱟ ᱡᱟᱦᱟᱸ 5 ᱴᱟᱠᱟ ᱛᱮ ᱫᱟᱞ ᱵᱷᱟᱛ ᱭᱳᱡᱽᱱᱟ ᱵᱚᱱ ᱡᱚᱢᱮᱫ ᱛᱟᱦᱮᱱᱟ, ᱚᱱᱟ ᱠᱟᱱ ᱜᱮᱭᱟ᱾ ᱦᱩᱭᱩᱜ ᱠᱟᱱᱟ ᱡᱷᱟᱲᱠᱷᱚᱸᱰ ᱢᱩᱠᱷᱭᱚᱢᱚᱱᱛᱨᱤ ᱠᱚᱱᱭᱟᱫᱟᱱ ᱭᱳᱡᱽᱱᱟ, ᱡᱟᱦᱟᱸ ᱫᱚ ᱠᱩᱲᱤ ᱜᱤᱫᱟᱹᱨ ᱵᱟᱯᱞᱟ ᱛᱟᱭᱚᱢ ᱡᱟᱦᱟᱸ ᱨᱟᱥᱤ ᱮᱢᱚᱜ ᱠᱟᱱᱟᱭ 30,000 ᱨᱮᱭᱟᱜ, ᱚᱱᱟ ᱫᱚ ᱠᱚᱱᱭᱟᱫᱟᱱ ᱭᱳᱡᱽᱱᱟ ᱥᱮᱫ ᱠᱷᱚᱱ ᱮᱢᱚᱜ ᱠᱟᱱᱟᱭ᱾ ᱩᱥᱠᱮ ᱵᱟᱫ ᱱᱮᱠᱥᱴ ᱵᱚᱱ ᱧᱮᱞᱟ ᱠᱤ ᱡᱷᱟᱲᱠᱷᱚᱸᱰ ᱤᱭᱩᱱᱤᱵᱷᱟᱨᱥᱟᱞ ᱯᱮᱱᱥᱚᱱ ᱭᱳᱡᱽᱱᱟ, ᱡᱟᱦᱟᱸ ᱫᱚ ᱦᱟᱲᱟᱢ ᱦᱚᱲ ᱠᱚ ᱡᱟᱫᱟ ᱠᱚ ᱮᱡᱽ ᱠᱟᱱᱟ, ᱩᱱᱠᱩ ᱦᱟᱲᱟᱢ ᱦᱚᱲ ᱠᱚ ᱯᱮᱱᱥᱚᱱ ᱠᱚ ᱧᱟᱢ ᱮᱫᱟ, ᱪᱟᱦᱮ ᱵᱤᱠᱞᱟᱝ ᱠᱚᱠᱚ ᱧᱟᱢ ᱮᱫᱟ, ᱩᱱᱠᱩ ᱫᱚ ᱡᱷᱟᱲᱠᱷᱚᱸᱰ ᱤᱭᱩᱱᱤᱵᱷᱟᱨᱥᱟᱞ ᱯᱮᱱᱥᱚᱱ ᱭᱳᱡᱽᱱᱟ ᱠᱮ ᱛᱚᱦᱚᱛ ᱠᱚ ᱧᱟᱢ ᱮᱫᱟ᱾ ᱟᱨ ᱩᱱᱠᱩ ᱫᱚ 1000 ᱴᱟᱠᱟ ᱯᱟᱨ ᱢᱟᱱᱛᱷ ᱠᱚ ᱧᱟᱢ ᱮᱫᱟ᱾ ᱟᱨ 5 ᱛᱟᱹᱨᱤᱠᱷ ᱨᱮ ᱱᱩᱠᱩᱣᱟᱜ ᱮᱠᱟᱣᱩᱱᱴ ᱨᱮ ᱨᱤᱞᱤᱡᱽ ᱠᱟᱜ ᱠᱟᱱᱟᱭ᱾ ᱚᱱᱟ ᱥᱟᱱᱟᱢ ᱠᱷᱚᱱ ᱢᱟᱨᱟᱝ ᱠᱟᱛᱷᱟ ᱠᱟᱱᱟ᱾ ᱟᱨ ᱩᱥᱠᱮ ᱵᱟᱫ ᱱᱮᱠᱥᱴ ᱵᱚᱱ ᱧᱮᱞᱟ ᱠᱤ ᱡᱷᱟᱲᱠᱷᱚᱸᱰ ᱵᱮᱨᱳᱡᱽᱜᱟᱨ ᱵᱷᱟᱛᱛᱟ ᱭᱳᱡᱽᱱᱟ, ᱱᱚᱣᱟ ᱫᱚ ᱪᱮᱫ ᱠᱟᱱᱟ? ᱡᱮᱭᱥᱮ ᱠᱤ ᱢᱩᱠᱷᱭᱚᱢᱚᱱᱛᱨᱤ ᱯᱨᱳᱛᱥᱟᱦᱚᱱ, ᱭᱟᱱᱤ ᱠᱤ ᱠᱷᱩᱥᱤ ᱫᱚᱦᱚ ᱞᱟᱹᱜᱤᱫ ᱵᱮᱨᱳᱡᱽᱜᱟᱨ ᱵᱷᱟᱛᱛᱟ, ᱢᱚᱛᱞᱚᱵ ᱡᱚᱠᱷᱚᱱ ᱱᱟᱨᱮᱜᱟ ᱥᱮᱫ ᱠᱷᱚᱱ ᱠᱟᱹᱢᱤ ᱵᱟᱝ ᱦᱩᱭᱩᱜ ᱠᱟᱱᱟ, ᱩᱱᱨᱮ ᱥᱚᱨᱠᱟᱨ ᱵᱮᱨᱳᱡᱽᱜᱟᱨ ᱵᱷᱟᱛᱛᱟ ᱮᱢᱚᱜ ᱠᱟᱱᱟ᱾ ᱟᱫᱚ ᱚᱠᱚᱭ ᱠᱚᱯᱮ ᱧᱟᱢ ᱠᱟᱫᱟ, ᱛᱚ ᱠᱚᱢᱮᱱᱴ ᱠᱟᱛᱮ ᱚᱱᱟ ᱦᱚᱸ ᱞᱟᱹᱭ ᱟᱹᱞᱤᱧ ᱯᱮ, ᱡᱟᱦᱟᱸ ᱱᱟᱨᱮᱜᱟ ᱥᱮᱫ ᱠᱷᱚᱱ ᱵᱮᱨᱳᱡᱽᱜᱟᱨ ᱵᱷᱟᱛᱛᱟ ᱧᱟᱢᱚᱜ ᱠᱟᱱᱟ᱾ ᱩᱥᱠᱮ ᱵᱟᱫ ᱱᱮᱠᱥᱴ ᱵᱚᱱ ᱵᱟᱲᱟᱭᱟ ᱠᱤ ᱡᱷᱟᱲᱠᱷᱚᱸᱰ ᱱᱤᱞᱟᱢᱵᱚᱨ ᱯᱤᱛᱟᱢᱵᱚᱨ ᱡᱚᱞ ᱥᱚᱢᱨᱤᱫᱷᱤ ᱭᱳᱡᱽᱱᱟ, ᱡᱟᱦᱟᱸ ᱫᱚ ᱟᱹᱛᱩ ᱟᱹᱛᱩ ᱡᱟᱦᱟᱸ ᱠᱨᱤᱥᱤ ᱞᱟᱹᱜᱤᱫ ᱫᱟᱜ ᱮᱢᱟᱣ ᱠᱚ ᱠᱟᱱᱟ ᱠᱷᱮᱛ ᱨᱮ, ᱟᱨ ᱡᱟᱦᱟᱸ ᱪᱮᱠ ᱰᱮᱢ ᱟᱨ ᱵᱟᱸᱫᱷ, ᱚᱱᱟ ᱠᱚᱫᱚ ᱱᱤᱞᱟᱢᱵᱚᱨ ᱯᱤᱛᱟᱢᱵᱚᱨ ᱛᱟᱦᱟᱛ ᱡᱚᱞ ᱥᱚᱢᱨᱤᱫᱷᱤ ᱭᱳᱡᱽᱱᱟ ᱠᱮ ᱛᱟᱦᱟᱛ ᱧᱟᱢᱚᱜ ᱠᱟᱱᱟ᱾ ᱩᱥᱠᱮ ᱱᱮᱠᱥᱴ ᱵᱚᱱ ᱵᱟᱲᱟᱭᱟ ᱠᱤ ᱡᱷᱟᱲᱠᱷᱚᱸᱰ ᱜᱩᱨᱩᱡᱤ ᱠᱨᱮᱰᱤᱴ ᱠᱟᱨᱰ ᱭᱳᱡᱽᱱᱟ, ᱦᱟᱭᱟᱨ ᱥᱴᱩᱰᱮᱱᱴ ᱢᱮᱱᱟᱜ ᱠᱚᱣᱟ, ᱩᱱᱠᱩ ᱞᱳᱱ ᱮᱢᱟᱣ ᱠᱟᱱᱟᱭ᱾ ᱛᱚ ᱡᱷᱟᱲᱠᱷᱚᱸᱰ ᱜᱩᱨᱩᱡᱤ ᱠᱨᱮᱰᱤᱴ ᱠᱟᱨᱰ ᱭᱳᱡᱽᱱᱟ ᱠᱮ ᱛᱟᱦᱟᱛ ᱮᱢᱚᱜ ᱠᱟᱱᱟᱭ ᱯᱟᱲᱦᱟᱜ ᱞᱟᱹᱜᱤᱫ, ᱛᱟᱠᱤ ᱞᱟᱦᱟ ᱥᱮᱫ ᱵᱮᱱ ᱯᱟᱲᱦᱟᱣ ᱫᱟᱲᱮᱭᱟᱜᱼᱟ᱾ ᱩᱥᱠᱮ ᱵᱟᱫ ᱱᱮᱠᱥᱴ ᱵᱚᱱ ᱵᱟᱲᱟᱭᱟ ᱠᱤ ᱡᱷᱟᱲᱠᱷᱚᱸᱰ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱥᱠᱚᱞᱟᱨᱥᱤᱯ ᱭᱳᱡᱽᱱᱟ, ᱡᱟᱦᱟᱸ ᱫᱚ ᱥᱠᱚᱞᱟᱨᱥᱤᱯ ᱠᱟᱱᱟ, ᱱᱚᱣᱟ ᱫᱚ ᱥᱠᱚᱞᱟᱨᱥᱤᱯ ᱮ ᱮᱢᱟᱵᱮᱱ ᱠᱟᱱᱟ ᱯᱟᱲᱦᱟᱜ ᱞᱟᱹᱜᱤᱫ᱾ ᱩᱥᱠᱮ ᱵᱟᱫ ᱱᱮᱠᱥᱴ ᱵᱚᱱ ᱵᱟᱲᱟᱭᱮᱫᱟ ᱠᱤ ᱡᱷᱟᱲᱠᱷᱚᱸᱰ ᱨᱮ ᱡᱮᱭᱥᱮ ᱠᱨᱤᱥᱤ ᱨᱤᱱ ᱢᱟᱯᱷᱤ, ᱡᱟᱦᱟᱸᱭᱟᱜ ᱡᱟᱫᱟ ᱯᱚᱭᱥᱟ ᱠᱚ ᱦᱟᱛᱟᱣ ᱮᱫᱟ, ᱛᱚ ᱡᱷᱟᱲᱠᱷᱚᱸᱰ ᱠᱨᱤᱥᱤ ᱨᱤᱱ ᱢᱟᱯᱷᱤ ᱫᱣᱟᱨᱟ ᱩᱱᱤ ᱠᱨᱤᱥᱤ ᱢᱟᱯ ᱠᱟᱛᱟᱭ ᱠᱟᱱᱟᱭ᱾ ᱚᱱᱟ ᱫᱚ ᱟᱵᱮᱱ ᱡᱮᱭᱥᱮ ᱠᱤ 1 ᱞᱟᱠᱷ ᱴᱟᱠᱟ ᱵᱮᱱ ᱦᱟᱛᱟᱣ ᱠᱟᱫᱟ, ᱛᱚ 50,000 ᱴᱟᱠᱟᱭ ᱢᱟᱯ ᱛᱟᱵᱮᱱᱟ᱾ ᱱᱚᱰᱮ ᱚᱞ ᱫᱟᱭ ᱠᱤ 50,000 ᱯᱟᱨ᱾ ᱡᱷᱟᱲᱠᱷᱚᱸᱰ ᱯᱮᱴᱨᱳᱞ ᱥᱟᱵᱥᱤᱰᱤ ᱭᱳᱡᱽᱱᱟ, ᱟᱹᱞᱤᱧ ᱫᱚ ᱵᱟᱹᱞᱤᱧ ᱧᱟᱢ ᱠᱟᱫᱟ᱾ ᱟᱜᱟᱨ ᱡᱟᱦᱟᱸᱭ ᱡᱟᱦᱟᱸᱭ ᱯᱮ ᱧᱟᱢ ᱠᱟᱫᱟ ᱯᱮᱴᱨᱳᱞ ᱥᱟᱵᱥᱤᱰᱤ ᱭᱳᱡᱽᱱᱟ, ᱛᱚ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ ᱠᱤ ᱚᱠᱚᱭ ᱠᱚᱯᱮ ᱧᱟᱢ ᱠᱟᱫᱟ᱾ ᱡᱟᱦᱟᱸᱴᱟᱜ 1 ᱞᱤᱴᱟᱨ ᱨᱮ 25 ᱴᱟᱠᱟ ᱯᱟᱨ ᱴᱟᱠᱟᱭ ᱮᱢᱚᱜ ᱠᱟᱱᱟ᱾ ᱱᱚᱣᱟ ᱨᱮᱭᱟᱜ ᱯᱨᱚᱥᱮᱥ ᱞᱟᱢᱵᱟ ᱜᱮᱭᱟ, ᱚᱱᱟ ᱠᱷᱟᱹᱛᱤᱨ ᱛᱮ ᱛᱷᱚᱲᱟ ᱱᱚᱣᱟ ᱨᱮ ᱵᱚᱦᱩᱛ ᱠᱚᱢ ᱦᱚᱲ ᱜᱮᱠᱚ ᱧᱟᱢ ᱫᱟᱲᱮᱭᱟᱜ ᱠᱟᱱᱟ᱾ ᱡᱷᱟᱲᱠᱷᱚᱸᱰ ᱨᱟᱡᱽ ᱯᱷᱚᱥᱚᱞ ᱨᱟᱦᱟᱛ ᱭᱳᱡᱽᱱᱟ, ᱡᱟᱦᱟᱸᱴᱟᱜ ᱫᱚ ᱱᱤᱛᱚᱜ ᱡᱟᱦᱟᱸ ᱯᱚᱭᱥᱟᱭ ᱮᱢᱟ ᱠᱚ ᱠᱟᱱᱟ, ᱟᱨ ᱠᱤᱪᱷᱩ ᱠᱤᱪᱷᱩ ᱯᱚᱭᱥᱟᱭ ᱮᱢᱟᱜ ᱠᱚᱣᱟ, ᱟᱨ ᱟᱫᱷᱟᱱ ᱠᱚᱫᱚ ᱵᱟᱠᱚ ᱧᱟᱢ ᱠᱟᱫᱟ᱾ ᱟᱨ ᱡᱮᱭᱥᱮ ᱠᱤ ᱱᱤᱛᱚᱜ ᱡᱷᱟᱲᱠᱷᱚᱸᱰ ᱥᱩᱠᱷᱟᱨ ᱨᱟᱦᱟᱛ ᱭᱳᱡᱽᱱᱟ ᱛᱟᱦᱟᱛ ᱡᱟᱦᱟᱸᱭ ᱠᱚᱫᱚ ᱯᱚᱭᱥᱟ ᱠᱚ ᱧᱟᱢ ᱠᱟᱫᱟ, ᱡᱟᱦᱟᱸᱭ ᱠᱚᱫᱚ ᱵᱟᱠᱚ ᱧᱟᱢ ᱠᱟᱫᱟ᱾ ᱛᱚ ᱱᱚᱣᱟ ᱫᱚ 13 ᱚᱠᱴᱳᱵᱚᱨ ᱨᱮᱭᱟᱜ ᱯᱮᱡᱽ ᱠᱟᱱᱟ, ᱩᱱᱨᱮ ᱟᱯᱰᱮᱴ ᱠᱟᱫᱟᱭ᱾ ᱱᱮᱠᱥᱴ, ᱡᱷᱟᱲᱠᱷᱚᱸᱰ ᱥᱟᱢᱮᱠᱤᱛ ᱵᱤᱨᱥᱟ ᱜᱨᱟᱢ ᱵᱤᱠᱟᱥ ᱭᱳᱡᱽᱱᱟ, ᱡᱟᱦᱟᱸᱴᱟᱜ ᱫᱚ ᱡᱟᱦᱟᱸ ᱢᱮᱛᱟᱜ ᱠᱟᱱᱟ ᱵᱚᱱ ᱵᱤᱨᱥᱟ ᱜᱨᱟᱢ ᱵᱤᱠᱟᱥ ᱭᱳᱡᱽᱱᱟ, ᱡᱟᱦᱟᱸ ᱫᱚ ᱠᱤᱥᱟᱱ ᱠᱚ ᱞᱟᱹᱜᱤᱫ ᱠᱨᱤᱥᱤ ᱯᱟᱴᱷᱥᱟᱞᱟ ᱢᱮᱱᱟᱜᱼᱟ, ᱟᱨ ᱩᱱᱠᱩ ᱠᱩᱪ ᱯᱚᱨᱤᱥᱤᱪᱷᱚᱱ ᱮᱢᱟ ᱠᱚ ᱠᱟᱱᱟᱭ ᱠᱤᱥᱟᱱ ᱠᱚ, ᱟᱨ ᱚᱱᱟ ᱠᱷᱚᱡ ᱴᱨᱮᱱᱤᱝ ᱦᱟᱛᱟᱣ ᱠᱟᱛᱮ ᱠᱩᱪ ᱮᱜᱽᱨᱤᱠᱟᱞᱪᱟᱨ ᱵᱟᱨᱮᱛᱮ ᱛᱷᱚᱲᱟ ᱡᱟᱱᱠᱟᱨᱤ ᱦᱟᱛᱟᱣ ᱠᱟᱛᱮ ᱯᱷᱤᱨ ᱟᱪᱪᱷᱟ ᱛᱮ ᱯᱷᱟᱨᱢᱟᱨ ᱫᱟᱲᱮᱭᱟᱜᱼᱟᱭ᱾ ᱚᱱᱟ ᱫᱚ ᱡᱷᱟᱲᱠᱷᱚᱸᱰ ᱥᱟᱢᱮᱠᱤᱛ ᱵᱤᱨᱥᱟ ᱜᱨᱟᱢ ᱵᱤᱠᱟᱥ ᱭᱳᱡᱽᱱᱟ ᱛᱟᱦᱟᱛ ᱠᱩᱪ ᱚᱱᱛᱮ ᱠᱷᱚᱡ ᱡᱟᱱᱠᱟᱨᱤ ᱮᱢᱚᱜᱼᱟ ᱟᱨ ᱱᱚᱣᱟ ᱨᱮᱭᱟᱜ ᱞᱟᱵᱷ ᱵᱟᱱ᱾ ᱩᱥᱠᱮ ᱵᱟᱫ ᱱᱮᱠᱥᱴ ᱵᱚᱱ ᱧᱮᱞ ᱮᱫᱟ ᱠᱤ ᱢᱩᱠᱷᱭᱚᱢᱚᱱᱛᱨᱤ ᱥᱨᱚᱢᱤᱠ ᱭᱳᱡᱽᱱᱟ, ᱵᱟᱲᱟᱭᱟ ᱠᱤ ᱡᱟᱦᱟᱸᱴᱟᱜ ᱡᱷᱟᱲᱠᱷᱚᱸᱰ ᱫᱤᱫᱤ ᱵᱟᱲᱤ ᱭᱳᱡᱽᱱᱟ, ᱡᱟᱦᱟᱸ ᱫᱤᱫᱤ ᱵᱟᱲᱤ ᱞᱟᱹᱜᱤᱫ ᱠᱩᱪ ᱯᱚᱭᱥᱟᱭ ᱮᱢᱚᱜ ᱠᱟᱱᱟ ᱟᱨ ᱟᱯᱱᱟᱨ ᱚᱲᱟᱜ ᱨᱮ ᱠᱷᱮᱛᱤ ᱵᱟᱲᱤ ᱫᱟᱲᱮᱭᱟᱜ ᱟᱢ᱾ ᱩᱥᱠᱮ ᱵᱟᱫ ᱱᱮᱠᱥᱴ ᱧᱮᱞ ᱫᱟᱵᱚᱱ ᱠᱤ ᱡᱷᱟᱲᱠᱷᱚᱸᱰ ᱟᱭᱩᱥᱢᱟᱱ ᱵᱷᱟᱨᱚᱛ ᱢᱩᱠᱷᱭᱚᱢᱚᱱᱛᱨᱤ ᱡᱚᱱ ᱟᱨᱳᱜᱽᱭᱚ ᱭᱳᱡᱽᱱᱟ, ᱡᱟᱦᱟᱸᱴᱟᱜ 5 ᱞᱟᱠᱷ ᱫᱷᱟᱹᱵᱤᱡ ᱦᱮᱞᱛᱷ ᱤᱱᱥᱩᱨᱮᱱᱥ ᱮᱢᱚᱜ ᱠᱟᱱᱟᱭ᱾ ᱟᱨ ᱢᱩᱪᱟᱹᱫ ᱨᱮ ᱥᱚᱨᱴ ᱛᱮᱞᱤᱧ ᱵᱟᱲᱟᱭ ᱦᱚᱪᱚ ᱯᱮᱭᱟ ᱠᱤ ᱡᱟᱦᱟᱸ ᱡᱷᱟᱲᱠᱷᱚᱸᱰ ᱜᱚᱨᱢᱮᱱᱴ ᱥᱤᱰᱩᱞ ᱨᱮ ᱞᱤᱥᱴ ᱮ ᱮᱢ ᱠᱟᱫᱟ ᱞᱟᱛᱟᱨ ᱨᱮ ᱱᱚᱣᱟ ᱯᱮᱡᱽ ᱨᱮ, ᱡᱟᱦᱟᱸ ᱥᱟᱵᱤᱛᱨᱤ ᱯᱷᱩᱞᱳ ᱠᱤᱥᱳᱨᱤ ᱥᱚᱢᱨᱤᱫᱷᱤ ᱭᱳᱡᱚᱱᱟ, ᱜᱩᱨᱩᱡᱤ ᱠᱤᱪᱮᱱ ᱭᱳᱡᱚᱱᱟ, ᱡᱷᱟᱲᱠᱷᱚᱸᱰ ᱢᱩᱠᱷᱭᱚᱢᱚᱱᱛᱨᱤ ᱠᱚᱱᱭᱟᱫᱟᱱ ᱭᱳᱡᱚᱱᱟ, ᱤᱭᱩᱱᱤᱵᱷᱟᱨᱥᱟᱞ ᱯᱮᱱᱥᱚᱱ ᱭᱳᱡᱚᱱᱟ, ᱡᱷᱟᱲᱠᱷᱚᱸᱰ ᱢᱩᱠᱷᱭᱚᱢᱚᱱᱛᱨᱤ ᱯᱳᱨᱴᱟᱞ ᱭᱳᱡᱚᱱᱟ, ᱱᱤᱞᱟᱢᱵᱚᱨ ᱯᱤᱛᱟᱢᱵᱚᱨ ᱡᱚᱞ ᱥᱚᱢᱨᱤᱫᱷᱤ ᱭᱳᱡᱚᱱᱟ, ᱜᱩᱨᱩᱡᱤ ᱠᱨᱮᱰᱤᱴ ᱠᱟᱨᱰ ᱭᱳᱡᱚᱱᱟ, ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱚᱨᱥᱮᱞ ᱥᱠᱚᱞᱟᱨᱥᱤᱯ ᱭᱳᱡᱚᱱᱟ, ᱡᱷᱟᱲᱠᱷᱚᱸᱰ ᱠᱨᱤᱥᱤ ᱨᱤᱱ ᱢᱟᱯᱷᱤ ᱭᱳᱡᱚᱱᱟ, ᱡᱷᱟᱲᱠᱷᱚᱸᱰ ᱯᱮᱴᱨᱳᱞ ᱥᱟᱵᱥᱤᱰᱤ ᱭᱳᱡᱚᱱᱟ, ᱡᱷᱟᱲᱠᱷᱚᱸᱰ ᱨᱟᱥᱚᱱ ᱠᱟᱨᱰ ᱞᱤᱥᱴ, ᱡᱷᱟᱲᱠᱷᱚᱸᱰ ᱨᱟᱭᱚᱛ ᱯᱷᱚᱥᱚᱞ ᱨᱟᱦᱟᱛ ᱭᱳᱡᱚᱱᱟ, ᱱᱚᱣᱟ ᱫᱚ ᱵᱟᱝ ᱧᱟᱢᱚᱜ ᱠᱟᱱᱟ, ᱧᱟᱢ ᱠᱷᱟᱱ ᱧᱟᱢᱚᱜ ᱠᱟᱱᱟ᱾ ᱡᱷᱟᱲᱠᱷᱚᱸᱰ ᱨᱟᱥᱚᱱ ᱠᱟᱨᱰ ᱟᱯᱞᱤᱠᱮᱥᱚᱱ, ᱱᱚᱣᱟ ᱫᱚ ᱧᱟᱢᱚᱜ ᱠᱟᱱᱟ ᱡᱟᱦᱟᱸ ᱜᱨᱤᱱ ᱠᱟᱨᱰ ᱟᱯᱞᱟᱭ ᱮᱫᱟ᱾ ᱡᱷᱟᱲᱠᱷᱚᱸᱰ ᱥᱚᱢᱮᱠᱤᱛ ᱵᱤᱨᱥᱟ ᱜᱨᱟᱢ ᱵᱤᱠᱟᱥ ᱭᱳᱡᱚᱱᱟ, ᱡᱷᱟᱲᱠᱷᱚᱸᱰ ᱥᱴᱮᱴ ᱡᱚᱨᱱᱟᱞᱤᱥᱴ ᱦᱮᱞᱛᱷ ᱤᱱᱥᱩᱨᱮᱱᱥ, ᱢᱩᱠᱷᱭᱚᱢᱚᱱᱛᱨᱤ ᱥᱨᱚᱢᱤᱠ ᱭᱳᱡᱚᱱᱟ, ᱡᱷᱟᱲᱠᱷᱚᱸᱰ ᱫᱤᱫᱤ ᱵᱟᱲᱤ ᱭᱳᱡᱚᱱᱟ, ᱵᱤᱨᱥᱟ ᱦᱟᱨᱤᱛ ᱜᱨᱟᱢ ᱭᱳᱡᱚᱱᱟ, ᱡᱷᱟᱲᱠᱷᱚᱸᱰ ᱟᱥᱟ ᱭᱳᱡᱚᱱᱟ, ᱟᱭᱩᱥᱢᱟᱱ ᱵᱷᱟᱨᱚᱛ ᱢᱩᱠᱷᱭᱚᱢᱚᱱᱛᱨᱤ ᱭᱳᱡᱚᱱᱟ, ᱡᱷᱟᱲᱠᱷᱚᱸᱰ ᱥᱟᱦᱟᱭ ᱭᱳᱡᱚᱱᱟ ᱟᱨ ᱥᱳᱱᱟ ᱥᱚᱵᱚᱨᱚᱱ ᱫᱷᱩᱛᱤ ᱥᱟᱹᱲᱤ ᱭᱳᱡᱚᱱᱟ, ᱡᱟᱦᱟᱸ ᱫᱚ ᱟᱵᱚ ᱠᱚ ᱰᱤᱞᱟᱨ ᱴᱷᱮᱱ ᱠᱷᱚᱱ ᱫᱷᱩᱛᱤ ᱥᱟᱹᱲᱤ ᱮᱢᱟᱵᱚᱱ ᱠᱟᱱᱟ, ᱚᱱᱟ ᱫᱚᱠᱚ ᱢᱮᱛᱟᱜ ᱠᱟᱱᱟ ᱥᱳᱱᱟ ᱥᱚᱵᱚᱨᱚᱱ ᱫᱷᱩᱛᱤ ᱥᱟᱹᱲᱤ ᱭᱳᱡᱚᱱᱟ᱾ ᱟᱨ ᱡᱩᱫᱤ ᱯᱮ ᱠᱷᱩᱥᱤ ᱯᱮ ᱵᱩᱡᱽ ᱠᱮᱫᱟ ᱛᱚ ᱞᱟᱭᱤᱠ ᱠᱟᱛᱮ ᱞᱮᱢ ᱯᱮ, ᱟᱨ ᱪᱮᱱᱮᱞ ᱨᱮ ᱡᱩᱫᱤ ᱱᱟᱭᱟ ᱜᱮᱭᱟ ᱯᱮ ᱛᱚ ᱥᱟᱵᱥᱠᱨᱟᱭᱤᱵ ᱛᱚᱨᱟ ᱠᱟᱜ ᱯᱮ, ᱟᱨ ᱵᱟᱜᱟᱞ ᱨᱮ ᱵᱮᱞ ᱟᱭᱠᱚᱱ ᱜᱷᱟᱱᱴᱤ ᱫᱚ ᱫᱟᱵᱟᱣ ᱛᱚᱨᱟ ᱠᱟᱜ ᱯᱮ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ, ᱡᱚᱦᱟᱨ, ᱡᱟᱭ ᱦᱤᱱᱫ, ᱡᱟᱭ ᱵᱷᱟᱨᱚᱛ᱾